ᱱᱤᱛᱚᱜ ᱟᱨᱦᱚᱸ ᱱᱚᱛᱮ ᱞᱤᱧ ᱦᱮᱡ ᱮᱱᱟ, ᱟᱨ ᱴᱟᱢᱟᱴᱚᱨ ᱫᱚ ᱚᱠᱟ ᱨᱮ ᱱᱚᱣᱟ ᱠᱟᱱᱟ? ᱦᱮᱸ, ᱴᱟᱢᱟᱴᱚᱨ ᱫᱚ ᱱᱚᱜᱼᱚᱭ᱾ ᱟᱪᱪᱷᱟ, ᱦᱚᱸᱜᱼᱚᱭ ᱱᱚᱣᱟ ᱴᱟᱢᱟᱴᱚᱨ ᱫᱚ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱧᱮᱞ ᱦᱚᱪᱚ ᱞᱮᱯᱮ ᱜᱮ᱾ ᱦᱚᱸᱜᱼᱚᱭ ᱱᱚᱝᱠᱟ ᱴᱟᱢᱟᱴᱚᱨ᱾ ᱱᱚᱜᱼᱚ ᱱᱚᱛᱮ ᱡᱟᱹᱥᱛᱤ ᱧᱚᱜ ᱡᱚ ᱠᱟᱱᱟ᱾ ᱟᱨ ᱦᱚᱸᱜᱼᱚᱭ ᱚᱸᱰᱮ ᱡᱚ ᱠᱟᱱᱟ, ᱦᱚᱸᱜᱼᱚᱭ᱾ ᱡᱚ ᱠᱟᱱᱟ ᱤᱱᱟᱹᱜᱮ᱾ ᱦᱮᱸ᱾ ᱟᱨ ᱱᱚᱰᱮ ᱫᱚ ᱛᱤᱱᱟᱹᱜ ᱠᱟᱴᱷᱟ ᱨᱮᱢ ᱨᱚᱦᱚᱭ ᱠᱟᱫᱟ? ᱱᱚᱰᱮ ᱦᱚᱸ 15 ᱠᱟᱴᱷᱟ ᱜᱟᱱ ᱞᱮᱠᱟ᱾ ᱱᱚᱰᱮ ᱦᱚᱸ 15 ᱠᱟᱴᱷᱟ ᱜᱟᱱ? ᱟᱫᱚ ᱦᱚᱸᱜᱼᱚᱭ ᱱᱚᱣᱟ ᱚᱠᱟ ᱫᱚ ᱠᱩᱲᱪᱟᱹ ᱵᱮᱸᱜᱟᱲ ᱠᱟᱱᱟ, ᱱᱚᱣᱟ ᱡᱚ ᱮᱦᱚᱵ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱚᱝᱠᱟᱛᱮ ᱧᱮᱞ ᱦᱚᱪᱚ ᱞᱮᱯᱮ ᱜᱮ, ᱱᱚᱜᱼᱚᱭ ᱱᱚᱝᱠᱟ ᱱᱚᱜᱼᱚᱭ ᱱᱚᱸᱰᱮ ᱦᱚᱸ ᱡᱚ ᱠᱟᱱᱟ᱾ ᱟᱨ ᱱᱚᱸᱰᱮ ᱫᱚ ᱵᱷᱤᱸᱫᱟᱹᱲ ᱠᱟᱱᱟ᱾ ᱪᱮᱫ ᱞᱮᱠᱟᱛᱮ ᱵᱷᱤᱸᱫᱟᱹᱲ ᱮᱱᱟ? ᱦᱚᱭ ᱛᱮ ᱵᱷᱤᱸᱫᱟᱹᱲ ᱮᱱᱟ᱾ ᱡᱚ ᱛᱮ ᱦᱟᱢᱟᱞ ᱡᱚ ᱛᱮ ᱦᱟᱢᱟᱞ ᱮᱱᱟ, ᱟᱨ ᱚᱱᱠᱟ ᱞᱮᱠᱟᱛᱮ ᱵᱷᱤᱸᱫᱟᱹᱲ ᱠᱟᱱᱟ᱾ ᱡᱚᱛᱚ ᱜᱮ ᱟᱨ ᱱᱚᱜᱼᱚᱭ ᱱᱚᱝᱠᱟ ᱜᱮ᱾ ᱟᱨ ᱱᱚᱸᱰᱮ ᱫᱚ ᱱᱚᱣᱟ ᱤᱭᱟᱹᱢ ᱛᱚᱞ ᱞᱮᱠᱷᱟᱡ ᱵᱟᱝ ᱡᱩᱛᱩᱜᱼᱟ, ᱱᱚᱸᱰᱮ ᱠᱷᱩᱱᱴᱤ ᱵᱤᱫ ᱠᱟᱛᱮ? ᱡᱩᱛ ᱫᱚ ᱡᱩᱛ ᱠᱚᱜ ᱜᱮᱭᱟ, ᱟᱫᱚ ᱯᱟᱠᱟ ᱩᱱᱟᱹᱜ ᱥᱚᱢᱚᱭ ᱵᱟᱹᱱᱩᱜ ᱞᱮᱠᱟᱛᱮ ᱱᱮᱥ ᱫᱚ ᱵᱟᱹᱧ ᱛᱚᱞ ᱞᱮᱫᱟ ᱱᱚᱣᱟ ᱨᱮᱫᱚ᱾ ᱦᱮᱸ᱾ ᱟᱨ ᱱᱚᱣᱟ ᱦᱚᱸ ᱞᱟᱹᱴᱩ ᱞᱟᱹᱴᱩ ᱜᱮ ᱫᱟᱨᱮᱜᱼᱟ, ᱱᱚᱣᱟ ᱮᱱᱛᱮ? ᱦᱮᱸ, ᱱᱚᱣᱟ ᱱᱤᱛ ᱨᱮᱜᱮ 3 ᱯᱷᱤᱴ ᱢᱟ ᱫᱟᱨᱮ ᱴᱷᱤᱠ ᱠᱟᱱᱟ᱾ ᱦᱮᱸ᱾ ᱟᱫᱚ ᱦᱟᱸᱜ ᱚᱛ ᱨᱮᱜᱮ ᱵᱷᱤᱸᱫᱟᱹᱲ ᱪᱟᱵᱟᱜᱼᱟ ᱥᱟᱱᱟᱢ ᱱᱚᱣᱟ ᱫᱚ᱾ ᱦᱮᱸ᱾ ᱟᱨ ᱫᱟᱨᱮ ᱛᱚᱞ ᱞᱮᱠᱷᱟᱡ ᱮᱢ ᱵᱚᱞᱮ ᱪᱚᱴ ᱨᱮ ᱫᱚᱞ ᱫᱟᱨᱮ ᱛᱟᱦᱮᱱᱟ ᱟᱨ ᱥᱟᱶᱛᱮ ᱡᱚ ᱦᱚᱸ ᱪᱚᱴ ᱨᱮ ᱛᱟᱦᱮᱱᱟ, ᱚᱱᱠᱟ ᱞᱮᱠᱟᱛᱮ ᱵᱟᱝ ᱵᱟᱹᱲᱤᱡᱚᱜᱼᱟ ᱡᱚ ᱠᱚ᱾ ᱟᱫᱚ ᱦᱟᱸᱜ ᱢᱟᱫ ᱢᱮᱱᱟᱜ ᱜᱮᱭᱟ, ᱧᱮᱞᱮᱫ ᱠᱟᱱ ᱜᱮᱭᱟ, ᱦᱩᱲᱩ ᱜᱮᱫ ᱞᱮ ᱮᱦᱚᱵ ᱵᱟᱲᱟ ᱟᱠᱟᱱᱟ᱾ ᱟᱫᱚ ᱦᱩᱲᱩ ᱩᱥᱟᱹᱨᱟ ᱟᱜᱟᱨ ᱜᱮᱫ ᱪᱟᱵᱟ ᱨᱟᱠᱟᱵᱚᱜ ᱠᱟᱱ ᱠᱷᱟᱡ ᱛᱚᱵᱮ ᱦᱟᱸᱜ ᱱᱚᱣᱟ ᱦᱚᱸ ᱛᱚᱞ ᱦᱩᱭᱩᱜᱼᱟ᱾ ᱛᱚᱞ ᱦᱩᱭᱩᱜᱼᱟ᱾ ᱟᱪᱪᱷᱟ᱾